खामोशी मेरी चाहे बोल। ᱦᱮᱞᱳ᱾ ᱦᱚᱸ ᱜᱚᱢᱠᱮ, ᱡᱚᱦᱟᱨ, ᱥᱟᱹᱜᱩᱱ ᱥᱮᱛᱟᱜ ᱡᱚᱦᱟᱨ᱾ ᱚ, ᱡᱚᱦᱟᱨ, ᱡᱚᱦᱟᱨ ᱛᱟᱞᱟᱝ, ᱡᱚᱦᱟᱨ ᱵᱷᱟᱹᱭ, ᱡᱚᱦᱟᱨ᱾ ᱢᱟ, ᱚᱠᱟ ᱞᱮᱠᱟ ᱟᱹᱰᱤ ᱥᱮᱛᱟᱜ ᱨᱮ ᱵᱤᱱ ᱩᱭᱦᱟᱹᱨ ᱧᱟᱢ ᱠᱮᱫ ᱞᱤᱧᱟ? ᱦᱳᱭ, ᱥᱮᱛᱟᱜ ᱨᱮ, ᱟᱫᱚ ᱟᱹᱰᱤ ᱫᱤᱱ ᱠᱷᱚᱱᱟᱜ ᱠᱚᱞ ᱜᱮ, ᱠᱚᱞ ᱜᱮ, ᱟᱫᱚ ᱪᱮᱫ ᱠᱚ ᱢᱮᱱᱟ, ᱚᱠᱛᱚ ᱠᱚ ᱵᱟᱝ ᱦᱚᱛᱮᱡ ᱛᱮ ᱵᱟᱝ ᱠᱚᱞ ᱫᱟᱲᱮ ᱦᱩᱭ ᱠᱟᱱᱟ᱾ ᱟᱪᱪᱷᱟ, ᱦᱳ, ᱦᱳ᱾ ᱤᱱᱟᱹ ᱦᱤᱞᱳᱜ ᱨᱚᱵᱤᱵᱟᱨ ᱦᱤᱞᱳᱜ ᱱᱟᱥᱮᱱᱟᱜ ᱟᱯᱮᱭᱟᱜ ᱚᱱᱟ ᱜᱩᱜᱩᱞ ᱢᱤᱴ ᱨᱮᱞᱤᱧ ᱢᱮᱥᱟ ᱧᱚᱜ ᱞᱮᱱᱟ᱾ ᱟᱫᱚ ᱪᱮᱫ ᱪᱤᱠᱟᱹᱭᱮᱱᱟ, ᱠᱟᱹᱴᱤᱡ ᱢᱟᱱᱮ ᱟᱹᱞᱤᱧᱟᱜ MB ᱛᱟᱹᱞᱤᱧ ᱪᱟᱵᱟᱭᱮᱱᱟ, ᱴᱷᱟᱠᱮᱫ, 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 ᱴᱷᱟᱠᱮᱫ ᱛᱮ ᱟᱫᱚ ᱚᱯᱷ ᱤᱭᱟᱹᱭᱮᱱᱟ ᱫᱚ, ᱟᱫᱚ ᱫᱚᱥᱨᱟ ᱵᱟᱭ ᱤᱱ ᱞᱮᱱᱟ᱾ ᱚ ᱦᱚᱸ᱾ ᱚᱠᱟ ᱚᱱᱟ ᱤᱭᱟᱹ ᱡᱷᱟᱨ ᱫᱟᱜ ᱛᱟᱯᱟᱝ ᱫᱟᱜ ᱨᱮ? ᱦᱳᱭ, ᱦᱳᱭ, ᱦᱳᱭ᱾ ᱚ ᱦᱚᱸ, ᱟᱪᱪᱷᱟ, ᱟᱪᱪᱷᱟ, ᱦᱚᱸ᱾ ᱦᱳᱭ᱾ ᱟᱫᱚ ᱟᱹᱞᱤᱧ ᱢᱤᱫ ᱵᱟᱨ ᱯᱚᱫ ᱠᱟᱛᱷᱟ ᱚᱸᱰᱮ ᱨᱚᱲ ᱥᱟᱱᱟᱭᱮᱫ ᱞᱤᱧ ᱛᱟᱦᱮᱸᱫ, ᱟᱫᱚ ᱤᱱᱟᱹᱜ ᱛᱮᱜᱮ MB ᱪᱟᱵᱟᱭᱮᱱ ᱠᱷᱟᱡ ᱪᱮᱫ ᱦᱚᱸ ᱵᱟᱭ ᱜᱟᱱ ᱞᱮᱱᱟ᱾ ᱚ ᱦᱚᱸ, ᱟᱪᱪᱷᱟ, ᱟᱪᱪᱷᱟ, ᱟᱹᱰᱤ ᱦᱳᱭ, ᱟᱫᱚ ᱚᱱᱟ ᱪᱮᱛᱟᱱ ᱨᱮᱜᱮ ᱪᱮᱫ ᱞᱮᱠᱟ ᱫᱷᱟᱨᱟ ᱤᱭᱟᱹᱭᱮᱱᱟ, ᱯᱷᱟᱭᱱᱮᱞ ᱮᱱᱟ ᱥᱮ ᱵᱟᱝ, ᱚᱱᱟ ᱜᱮ ᱵᱟᱲᱟᱭ᱾ ᱯᱷᱟᱭᱱᱟᱞ ᱢᱟ ᱱᱚᱣᱟ ᱢᱟ ᱡᱚᱛᱚ ᱦᱚᱲᱟᱜ ᱢᱚᱛᱟᱢᱚᱛ ᱠᱟᱱᱟ᱾ ᱞᱟᱥᱴ ᱨᱮ ᱯᱨᱮᱥᱤᱰᱮᱱᱴ ᱦᱚᱸ ᱯᱟᱨᱥᱮᱛ ᱜᱚᱢᱠᱮ ᱛᱟᱹᱠᱤᱱ ᱴᱩᱝᱜᱤ ᱠᱤᱱ ᱢᱟᱨᱟᱣᱟ ᱢᱩᱪᱟᱹᱫ ᱨᱮ, ᱡᱚᱛᱚ ᱡᱟᱦᱟᱸ ᱜᱮ ᱨᱚᱲ ᱠᱟᱜᱼᱟ ᱠᱚ, ᱚᱱᱟ ᱪᱮᱛᱟᱱ ᱨᱮ ᱥᱟᱹᱨᱤᱭᱟᱹᱛ ᱠᱤᱱ ᱮᱢᱟ, ᱢᱚᱛᱟᱢᱚᱛ ᱠᱤᱱ ᱮᱢ ᱟᱫᱚ ᱚᱸᱰᱮ ᱫᱚ ᱦᱟᱸᱜ ᱯᱟᱨᱥᱮᱛ ᱫᱚ ᱚᱠᱚᱭ ᱵᱚ ᱫᱚᱦᱚ ᱠᱟᱜ ᱠᱟᱱᱟ? ᱚᱱᱟ ᱡᱩᱢ ᱢᱤᱴᱤᱝ ᱨᱮ ᱥᱮ ᱚᱱᱟ ᱤᱭᱟᱹ ᱱᱚᱝᱠᱟ ᱱᱚᱣᱟ ᱯᱩᱨᱟᱹ ᱡᱟᱦᱟᱸ ᱟᱥᱮᱠᱟ ᱨᱤᱱᱤᱡ ᱯᱟᱨᱥᱮᱛ? ᱦᱳᱭ, ᱟᱥᱮᱠᱟ, ᱱᱚᱣᱟ ᱢᱟ ᱟᱥᱮᱠᱟ ᱣᱮᱵᱤᱱᱟᱨ ᱠᱟᱱᱟ ᱥᱮ? ᱦᱳᱭ, ᱦᱳᱭ᱾ ᱯᱟᱨᱥᱮᱛ ᱫᱚ ᱚᱠᱚᱭ? ᱱᱩᱭ ᱢᱮᱜᱷᱨᱟᱭ᱾ ᱢᱮᱜᱷᱨᱟᱭ᱾ ᱟᱪᱪᱷᱟ, ᱟᱪᱪᱷᱟ᱾ ᱢᱮᱜᱷᱨᱟᱭ ᱢᱩᱨᱢᱩ᱾ ᱦᱳᱭ, ᱟᱫᱚ ᱚᱸᱰᱮ ᱫᱚ ᱪᱮᱫ ᱞᱮᱠᱟ ᱫᱷᱟᱨᱟ ᱵᱚᱱ ᱜᱟᱞᱢᱟᱨᱟᱣ ᱧᱚᱜ ᱠᱮᱭᱟ, ᱚᱸᱰᱮ ᱱᱟᱥᱮᱱᱟᱜ ᱡᱟᱭᱦᱳᱠ ᱟᱸᱡᱚᱢ᱾ ᱵᱟᱝᱟ, ᱱᱟᱯᱟᱭ ᱜᱮ, ᱪᱮᱫ ᱚᱱᱠᱟ ᱵᱟᱹᱲᱤᱡ ᱫᱚ ᱵᱟᱝ ᱜᱮ᱾ ᱟᱨ ᱚᱠᱚᱭᱟᱜ ᱢᱚᱱᱮ ᱠᱷᱟᱴᱚ ᱞᱮᱠᱟ, ᱪᱮ ᱚᱠᱟ ᱥᱚᱝᱥᱛᱷᱟ, ᱪᱮ ᱚᱠᱚᱭ ᱤᱭᱟᱹ ᱫᱚ ᱵᱟᱝᱟ, ᱟᱵᱚ ᱡᱟᱹᱛᱤ ᱥᱟᱶᱛᱟ ᱟᱨ ᱱᱚᱣᱟ ᱡᱮᱢᱚᱱ ᱪᱮᱫ ᱞᱮᱠᱟ ᱨᱮᱵᱚᱱ ᱨᱩᱠᱷᱟᱹ ᱫᱚᱦᱚ ᱫᱟᱲᱮᱭᱟᱜᱼᱟ, ᱛᱚᱵᱮ ᱮᱱᱟᱝ ᱥᱟᱶᱛᱟ ᱞᱟᱠᱪᱟᱨ ᱛᱟᱵᱚᱱ ᱛᱟᱦᱮᱱᱟ᱾ ᱤᱱᱟᱹᱜᱮ᱾ ᱟᱨ ᱱᱚᱣᱟ ᱪᱷᱟᱲ ᱫᱟᱜ ᱛᱟᱯᱟᱢ ᱛᱮ ᱫᱟᱜ ᱛᱮᱫᱚ ᱵᱟᱵᱚ ᱵᱩᱞᱩᱜ ᱠᱟᱱᱟ ᱪᱮ ᱵᱟᱵᱚᱱ ᱤᱭᱟᱹᱜ ᱠᱟᱱᱟ᱾ ᱟᱨ ᱛᱚᱦᱮᱞᱚᱜ ᱠᱟᱱᱟ, ᱵᱩᱞ ᱛᱚᱦᱮᱞᱚᱜ ᱠᱟᱱᱟ, ᱱᱚᱣᱟ ᱵᱚᱸᱜᱟ ᱦᱟᱺᱰᱤ ᱠᱟᱱᱟ᱾ ᱵᱚᱸᱜᱟ ᱦᱟᱺᱰᱤ ᱫᱚ ᱵᱚᱸᱜᱟ ᱦᱟᱺᱰᱤ ᱞᱮᱠᱟ ᱫᱚᱦᱚᱭ ᱢᱟ, ᱵᱮᱵᱷᱟᱨ ᱢᱟ᱾ ᱟᱨ ᱚᱠᱚᱭ ᱠᱚᱪᱚ ᱦᱟᱱᱟ ᱱᱟᱣᱟ ᱠᱚ ᱞᱟᱹᱭ ᱵᱟᱲᱟ ᱠᱮᱫ ᱜᱮᱭᱟ, ᱮᱴᱟᱜ ᱦᱟᱺᱰᱤ, ᱱᱚᱨᱢᱟᱞ ᱦᱟᱺᱰᱤ ᱠᱚ, ᱱᱚᱨᱢᱟᱞ ᱦᱟᱺᱰᱤ ᱠᱚᱦᱚᱸ ᱠᱚ ᱞᱟᱹᱭ ᱠᱮᱫ ᱜᱮᱭᱟ᱾ ᱟᱫᱚ ᱚᱱᱟ ᱠᱚᱫᱚ ᱠᱷᱟᱹᱛᱤᱨ ᱵᱟᱝ ᱠᱟᱛᱮ, ᱟᱫᱚ ᱚᱱᱟ ᱠᱚᱫᱚ ᱡᱟᱦᱟᱸ ᱞᱟᱠᱪᱟᱨ ᱨᱮᱭᱟᱜ ᱵᱮᱵᱷᱟᱨ ᱦᱟᱺᱰᱤ ᱢᱮᱱᱟᱜᱼᱟ, ᱚᱱᱟ ᱠᱚᱫᱚ ᱠᱚᱢ ᱢᱟ ᱢᱮᱱᱛᱮ ᱨᱟᱭ ᱮᱢ ᱮᱱᱟ᱾ ᱟᱨ ᱨᱟᱭ ᱮᱢ ᱮᱱᱟ, ᱢᱟᱱᱮ ᱢᱚᱛᱟᱢᱚᱛ, ᱡᱮ ᱡᱟᱦᱟᱨ ᱢᱚᱛᱟᱢᱚᱛ ᱠᱚ ᱮᱢ ᱠᱮᱜᱼᱟ᱾ ᱛᱤᱱᱟᱹᱜ ᱜᱟᱱ ᱵᱚ ᱠᱚᱢᱟ ᱚᱱᱠᱟ ᱫᱚ? ᱚᱱᱠᱟ ᱫᱚ ᱴᱷᱟᱹᱣᱠᱟᱹ ᱫᱚ ᱵᱟᱝᱜᱮ ᱵᱟᱝ, ᱚᱠᱟ ᱦᱚᱸ ᱤᱭᱟᱹ ᱨᱮᱭᱟᱜ, ᱚᱠᱟ ᱦᱟᱺᱰᱤ ᱨᱮᱭᱟᱜ ᱦᱚᱸ ᱵᱟᱝ᱾ ᱵᱟᱝ, ᱟᱫᱚ ᱱᱤᱛᱚᱜ ᱫᱚ ᱟᱹᱞᱤᱧᱟᱜ ᱢᱮᱱ ᱛᱮᱫᱚ ᱱᱚᱣᱟ, ᱡᱮ ᱱᱤᱛᱚᱜ ᱫᱚ ᱢᱟᱱᱮ ᱵᱚᱱ ᱪᱤᱱᱦᱟᱹᱣᱮᱜᱼᱟ, ᱱᱚᱣᱟ ᱫᱚ ᱥᱟᱹᱨᱤᱜᱮ ᱵᱩᱵᱩᱞ ᱠᱟᱱᱟ, ᱟᱨ ᱱᱚᱣᱟ ᱠᱷᱟᱹᱛᱤᱨ ᱛᱮ ᱱᱮᱭᱟᱣ ᱠᱷᱟᱹᱯᱟᱹᱨᱤᱭᱟᱹ ᱦᱚᱸ ᱟᱹᱲᱡᱷᱟᱹᱜ ᱠᱟᱱᱟ᱾ ᱱᱚᱣᱟ ᱫᱚ ᱱᱤᱛᱚᱜ ᱢᱟᱱᱮ ᱛᱩᱨᱟᱹᱛ ᱠᱚᱢ ᱫᱚ ᱫᱚᱨᱠᱟᱨᱚᱜ ᱠᱟᱱᱟ᱾ ᱡᱩᱫᱤ ᱢᱟᱱᱮ ᱟᱯᱮ ᱥᱮᱫ ᱠᱷᱚᱱᱟᱜ ᱢᱟᱱᱮ ᱱᱚᱣᱟ ᱫᱚ ᱱᱟᱜ ᱮᱴᱟᱜ ᱥᱚᱝᱜᱚᱴᱷᱚᱱᱟᱜ ᱠᱟᱛᱷᱟ ᱫᱚ ᱵᱟᱹᱞᱤᱧ ᱞᱟᱹᱭᱮᱜᱼᱟ᱾ ᱢᱟᱱᱮ ᱱᱚᱣᱟ ᱟᱥᱮᱠᱟ ᱥᱚᱝᱜᱚᱴᱷᱚᱱ ᱡᱟᱦᱟᱸ ᱱᱟᱜ ᱱᱤᱛᱚᱜ ᱟᱯᱮ ᱠᱚᱯᱮ ᱟᱹᱭᱩᱨᱤᱭᱟᱹ ᱞᱮᱠᱟ ᱢᱮᱱᱟᱜ ᱯᱮ ᱛᱟᱵᱚᱱᱟ᱾ ᱦᱳᱭ, ᱦᱳᱭ᱾ ᱡᱮ ᱛᱩᱨᱟᱹᱛ ᱱᱚᱣᱟ ᱫᱚ ᱠᱚᱢ ᱫᱚᱨᱠᱟᱨᱚᱜ ᱠᱟᱱᱟ, ᱪᱮᱫᱟᱜ ᱥᱮ ᱟᱹᱞᱤᱧᱟᱜ ᱩᱭᱦᱟᱹᱨ ᱞᱮᱠᱟᱛᱮ, ᱟᱯᱮᱭᱟᱜ ᱪᱤᱱᱛᱟᱹ ᱵᱷᱟᱵᱽᱱᱟ ᱞᱮᱠᱟᱛᱮ ᱱᱚᱣᱟ ᱫᱚ ᱟᱯᱮ ᱪᱚᱰᱚᱨ ᱡᱟᱦᱟᱸ ᱯᱮ ᱞᱟᱹᱭᱮᱫ ᱛᱟᱵᱚᱱᱟ, ᱚᱱᱟ ᱪᱚᱰᱚᱨ ᱦᱤᱥᱟᱹᱵ ᱛᱮ ᱢᱟᱱᱮ ᱱᱚᱣᱟ ᱫᱚ ᱠᱚᱢ ᱫᱚᱨᱠᱟᱨᱚᱜ ᱠᱟᱱᱟ᱾ ᱟᱨ ᱢᱤᱫᱴᱟᱝ ᱮᱸᱰᱮ ᱤᱱᱟᱹ ᱦᱤᱞᱳᱜ ᱞᱤᱧ ᱟᱸᱡᱚᱢ ᱞᱮᱫᱮᱭᱟ ᱡᱮ ᱱᱚᱣᱟ ᱫᱚ ᱦᱟᱺᱰᱤ ᱪᱚᱰᱚᱨ ᱫᱚ ᱢᱤᱫᱴᱟᱝ ᱥᱟᱱᱛᱟᱲ ᱠᱚᱣᱟᱜ ᱩᱯᱨᱩᱢ ᱠᱟᱱ ᱛᱟᱵᱚᱱᱟ, ᱱᱚᱝᱠᱟ ᱞᱟᱹᱭᱮᱫ ᱛᱟᱦᱮᱸᱫ᱾ ᱩᱱᱤ ᱫᱚ ᱚᱠᱚᱭ ᱠᱟᱱᱟᱭ? ᱪᱮᱫ ᱛᱟᱭ ᱧᱩᱛᱩᱢ? ᱦᱟᱺᱰᱤ ᱪᱚᱰᱚᱨ ᱥᱟᱱᱛᱟᱲ ᱠᱚᱣᱟᱜ ᱩᱯᱨᱩᱢ᱾ ᱢᱟᱲᱟᱝ ᱫᱷᱟᱣ ᱪᱮ ᱱᱚᱣᱟ ᱱᱤᱭᱟᱹ ᱫᱷᱟᱣ ᱜᱮ, ᱱᱤᱭᱟᱹ ᱫᱷᱟᱣ ᱜᱮ, ᱱᱤᱭᱟᱹ ᱫᱷᱟᱣ ᱜᱮ, ᱱᱤᱭᱟᱹ ᱡᱟᱦᱟᱸ ᱩᱱᱠᱤᱱ ᱫᱚ ᱛᱚᱵᱮ ᱤᱭᱟᱹ ᱠᱟᱱᱟ ᱠᱤᱱ, ᱱᱩᱠᱩ ᱰᱚᱠᱴᱚᱨ ᱱᱟᱠᱷᱩ ᱦᱟᱸᱥᱫᱟ᱾ ᱟᱪᱪᱷᱟ, ᱟᱪᱪᱷᱟ᱾ ᱟᱫᱚ ᱟᱹᱞᱤᱧ ᱤᱭᱟᱹ ᱦᱮᱸᱫᱮ ᱫᱷᱟᱨᱟ ᱦᱚᱲ ᱛᱚ, ᱴᱟᱠᱞᱟ ᱫᱷᱟᱨᱟ᱾ ᱦᱳᱭ, ᱩᱱᱟᱹᱜ ᱦᱳᱭ, ᱩᱱᱠᱤᱱᱟᱜ ᱜᱮ ᱨᱚᱲ ᱛᱟᱦᱮᱸ ᱠᱟᱱᱟ, ᱢᱟᱨᱟᱝ ᱫᱷᱟᱨᱟ ᱨᱚᱲ ᱛᱟᱦᱮᱸ ᱠᱟᱱᱟ, ᱞᱚᱢᱵᱟ ᱫᱷᱟᱨᱟ᱾ ᱟᱫᱚ ᱱᱚᱝᱠᱟᱱᱟᱜ ᱪᱮᱦᱨᱟ, ᱱᱚᱝᱠᱟᱱᱟᱜ ᱠᱟᱛᱷᱟ ᱨᱮ, ᱢᱟᱱᱮ, ᱟᱹᱞᱤᱧᱟᱜ ᱤᱭᱟᱹ ᱫᱚ ᱵᱮᱥ ᱵᱟᱭ ᱵᱩᱡᱷᱟᱹᱣ ᱞᱮᱱᱟ᱾ ᱟᱫᱚ ᱚᱱᱟ ᱪᱮᱛᱟᱱ ᱨᱮᱜᱮ ᱞᱤᱧ ᱨᱚᱲᱟ ᱢᱮᱱᱛᱮ, ᱤᱱᱟᱹᱜ ᱛᱮᱜᱮ ᱵᱟᱭ ᱤᱭᱟᱹ ᱞᱮᱱᱟ᱾ ᱟᱫᱚ ᱛᱮᱦᱮᱧ, ᱢᱟᱱᱮ, ᱥᱟᱱᱛᱟᱲᱟᱜ ᱦᱟᱺᱰᱤ ᱧᱩ ᱜᱮ ᱩᱯᱨᱩᱢ ᱛᱟᱵᱚᱱ ᱥᱮ ᱦᱟᱺᱰᱤ ᱪᱚᱰᱚᱨ ᱜᱮ ᱛᱟᱵᱚᱱ ᱩᱯᱨᱩᱢ, ᱱᱚᱝᱠᱟ ᱫᱚ ᱢᱤᱫᱴᱟᱝ ᱵᱟᱝ ᱩᱭᱦᱟᱹᱨ ᱫᱚᱨᱠᱟᱨᱚᱜ ᱠᱟᱱᱟ᱾ ᱪᱮᱫᱟᱜ ᱥᱮ ᱟᱹᱞᱤᱧᱟᱜ ᱢᱮᱱ ᱞᱮᱠᱟ ᱛᱮᱫᱚ ᱛᱮᱦᱮᱧ ᱫᱚ ᱡᱩᱫᱤ ᱟᱵᱚ ᱡᱟᱹᱛᱤ ᱥᱟᱨᱴᱤᱯᱷᱤᱠᱮᱴ ᱥᱮ ᱱᱚᱣᱟ ST certificate ᱵᱚᱱ ᱦᱟᱛᱟᱣᱮᱫᱼᱟ ᱵᱚᱱ, ᱮᱢᱟ ᱦᱟᱵᱚᱱ ᱠᱟᱱᱟ ᱠᱚ, ᱚᱸᱰᱮ ᱢᱟ ᱵᱟᱠᱚ ᱠᱩᱞᱤᱭᱮᱫ ᱵᱚᱱ ᱫᱚ ᱡᱮ ᱟᱵᱚ ᱫᱚ, ᱟᱯᱮ ᱫᱚ ᱦᱟᱺᱰᱤ ᱯᱮ ᱪᱚᱰᱚᱨᱮᱜᱼᱟ ᱥᱮ ᱵᱟᱝᱟ, ᱦᱟᱺᱰᱤ ᱯᱮ ᱧᱩᱭᱮᱫᱼᱟ ᱥᱮ ᱵᱟᱝᱟ᱾ ᱱᱚᱣᱟ ᱦᱚᱛᱮᱡ ᱛᱮ ᱩᱯᱨᱩᱢ ᱢᱟ ᱵᱟᱠᱚ ᱮᱢᱟ ᱦᱟᱵᱚᱱ ᱠᱟᱱ ᱫᱚ᱾ ᱟᱵᱚ ᱫᱚ ᱡᱟᱦᱟᱸ ᱵᱷᱟᱜᱽ ᱵᱚᱱ ᱧᱟᱢ ᱟᱠᱟᱜᱼᱟ ᱥᱚᱝᱵᱤᱫᱷᱟᱱ ᱨᱮᱱᱟᱜ ST ᱤᱭᱟᱹ ᱞᱮᱠᱟᱛᱮ, ᱚᱱᱟ ᱞᱮᱠᱟ ᱛᱮᱜᱮ ᱛᱚ ᱟᱵᱚ ᱫᱚ ᱥᱟᱨᱴᱤᱯᱷᱤᱠᱮᱴ ᱫᱚᱠᱚ ᱦᱟᱹᱴᱤᱧ ᱠᱚ ᱮᱢᱟ ᱵᱚᱱ ᱠᱟᱱᱟ ᱡᱮ ᱵᱟᱝᱟ ᱟᱯᱮ ᱫᱚ ᱱᱩᱠᱩ ᱦᱚᱲ ᱠᱟᱱᱟ ᱯᱮ᱾ ᱟᱨ ᱱᱚᱣᱟ ᱩᱯᱨᱩᱢ ᱡᱩᱫᱤ ᱪᱟᱵᱟᱭᱮᱱᱟ, ᱦᱟᱺᱰᱤ ᱧᱩ ᱪᱟᱵᱟᱭᱮᱱᱟ ᱥᱮ ᱦᱟᱺᱰᱤ ᱪᱚᱰᱚᱨ ᱪᱟᱵᱟᱭᱮᱱ ᱛᱟᱵᱚᱱ ᱠᱷᱟᱱ ᱟᱵᱚᱣᱟᱜ ᱩᱯᱨᱩᱢ ᱜᱮ ᱪᱟᱵᱟᱜᱼᱟ᱾ ᱱᱚᱝᱠᱟᱱᱟᱜ ᱩᱭᱦᱟᱹᱨ ᱵᱷᱟᱵᱽᱱᱟ ᱫᱚ ᱟᱹᱞᱤᱧ ᱥᱮᱫ ᱠᱷᱚᱱᱟᱜ ᱵᱟᱭ ᱪᱮᱦᱨᱟᱜ ᱠᱟᱱ ᱞᱮᱠᱟᱞᱤᱧ ᱦᱮᱸ, ᱦᱳᱭ, ᱚᱱᱟ ᱢᱟ ᱴᱷᱤᱠ ᱜᱮᱭᱟ, ᱟᱹᱵᱤᱱ ᱚᱱᱟ ᱱᱟᱯᱟᱭ ᱜᱮᱭᱟ᱾ ᱛᱚ ᱱᱚᱰᱮ ᱱᱚᱝᱠᱟᱜ ᱠᱟᱱᱟ, ᱛᱤᱱᱟᱹᱝ ᱜᱟᱱ ᱥᱮᱨᱣᱟ ᱪᱚᱝ ᱱᱚᱣᱟ ᱥᱟᱞᱟᱜ ᱛᱮ ᱡᱩᱲᱟᱹᱣ ᱢᱮᱱᱟᱜᱼᱟ, ᱛᱤᱱᱟᱹᱝ ᱜᱟᱱ ᱥᱮᱨᱣᱟ ᱪᱚ ᱟᱹᱰᱤ ᱠᱨᱤᱴᱤᱠᱟᱞ ᱥᱮᱨᱣᱟ, ᱡᱟᱦᱟᱸ ᱞᱮᱠᱟ ᱟᱵᱚ ᱚᱱᱟ ᱤᱫᱤ ᱛᱮᱜᱮ ᱱᱟᱦᱟᱜ ᱡᱷᱟᱨ ᱫᱟᱜ ᱛᱟᱯᱟᱢ ᱫᱟᱜ ᱜᱟᱞᱢᱟᱨᱟᱣ ᱫᱚ ᱟᱹᱜᱩ ᱞᱮᱱᱟ᱾ ᱛᱟᱨᱯᱚᱨᱮ ᱟᱨ ᱢᱤᱫᱴᱟᱝ ᱚᱱᱟ ᱡᱟᱦᱟᱸ ᱵᱩᱞ ᱥᱮᱱ ᱪᱟᱞᱟᱜ ᱠᱟᱱᱟ, ᱪᱮ ᱵᱩᱞ ᱠᱟᱛᱷᱟ᱾ ᱱᱤᱛ ᱢᱤᱫᱴᱟᱝ ᱜᱚᱢᱠᱮ ᱠᱤᱱ ᱢᱮᱱ ᱠᱮᱜᱼᱟ ᱠᱤᱱ, ᱞᱟᱹᱴᱩ ᱦᱚᱲ ᱜᱮ, ᱢᱮᱱᱮ ᱠᱤᱱ ᱦᱟᱺᱰᱤ ᱧᱩ ᱛᱮᱫᱚ ᱯᱨᱟᱭ ᱵᱟᱵᱚ ᱵᱩᱞᱩᱜ ᱠᱟᱱᱟ᱾ ᱟᱨ ᱡᱟᱦᱟᱸ ᱠᱚ ᱵᱩᱞᱩᱜ ᱠᱟᱱ ᱨᱮᱦᱚᱸ, ᱩᱱᱟᱹᱜ ᱵᱩᱞ ᱛᱚᱦᱮᱞ ᱫᱷᱟᱹᱨᱤᱡ ᱡᱮ ᱟᱹᱰᱤ ᱜᱷᱟᱹᱲᱤᱡ ᱮ ᱵᱩᱞᱩᱜᱼᱟ ᱟᱨ ᱠᱚᱱᱴᱤᱱᱤᱭᱩᱥᱞᱤ ᱵᱩᱞ ᱜᱮ ᱛᱟᱦᱮᱱᱟᱭ, ᱩᱱᱤ ᱦᱚᱲ ᱫᱚ ᱟᱨ ᱪᱮᱫ ᱛᱟᱭ ᱵᱟᱭ ᱤᱭᱟᱹᱜᱼᱟ, ᱚᱱᱠᱟ ᱫᱚ ᱵᱟᱝ ᱧᱮᱞ ᱟᱠᱟᱱᱟ᱾ ᱱᱤᱛᱚᱝ ᱦᱟᱺᱰᱤ ᱛᱮᱦᱚᱸ ᱦᱚᱲ ᱵᱟᱠᱚ ᱵᱩᱞᱩᱜ ᱠᱟᱱᱟ, ᱯᱟᱹᱨᱣᱟᱹ ᱠᱚ ᱵᱮᱵᱚᱦᱟᱨᱮᱜᱼᱟ, ᱟᱨ ᱚᱱᱟ ᱦᱚᱸ ᱵᱮᱥ ᱯᱟᱹᱨᱣᱟᱹ ᱫᱚ ᱵᱟᱝ, ᱮᱠᱫᱚᱢ ᱯᱩᱨᱟᱹ ᱠᱷᱟᱨᱟᱯ ᱯᱟᱹᱨᱣᱟᱹ᱾ ᱚᱱᱮ ᱚᱱᱠᱟᱜ ᱠᱟᱱᱟ᱾ ᱛᱮᱬᱩ ᱟᱵᱚ ᱵᱩᱞ ᱢᱟ ᱚᱱᱟ ᱵᱚᱱ ᱦᱟᱺᱰᱤ ᱢᱟᱵᱚᱱ ᱠᱚᱢ ᱜᱮ, ᱵᱮᱵᱚᱦᱟᱨ ᱨᱮᱭᱟᱜ ᱵᱚᱱ ᱠᱚᱢ ᱜᱮ ᱞᱟᱹᱜᱤᱫ ᱵᱚᱱ ᱢᱮᱛᱟ ᱠᱚᱣᱟ᱾ ᱚᱱᱟ ᱥᱟᱶ ᱛᱮᱦᱚᱸ ᱮᱴᱟᱜᱟᱜ ᱱᱚᱣᱟ ᱡᱟᱦᱟᱸ ᱠᱚ ᱵᱮᱵᱚᱦᱟᱨᱮᱜᱼᱟ, ᱟᱹᱵᱤᱱ ᱪᱟᱞᱟᱜ ᱵᱤᱱ, ᱡᱟᱦᱟᱱᱟᱜ ᱜᱮ ᱯᱷᱟᱝᱥᱚᱱ ᱛᱟᱵᱤᱱ ᱦᱩᱭᱩᱜ, ᱟᱨᱟᱜ ᱯᱟᱹᱨᱣᱟᱹ ᱱᱤᱦᱟᱹᱛ ᱠᱚ ᱠᱷᱚᱡᱽ ᱵᱤᱱᱟ᱾ ᱟᱫᱚ ᱱᱚᱣᱟ ᱫᱚ ᱡᱟᱦᱟᱸ ᱯᱮ ᱞᱟᱹᱭᱮᱫ ᱛᱟᱵᱚᱱᱟ, ᱱᱚᱣᱟ ᱫᱚ ᱮᱠᱫᱚᱢ ᱮᱠᱪᱩᱭᱮᱞᱤ ᱟᱹᱞᱤᱧ ᱯᱟᱦᱴᱟ ᱠᱷᱚᱱᱟᱜ ᱫᱚ ᱵᱷᱩᱞ ᱜᱮ᱾ ᱪᱮᱫᱟᱜ ᱥᱮ ᱟᱹᱞᱤᱧ ᱟᱞᱮ ᱴᱚᱞᱟ ᱟᱹᱛᱩ ᱯᱟᱲᱟ ᱨᱮ, ᱟᱹᱞᱤᱧ ᱦᱚᱸ ᱴᱚᱞᱟ ᱟᱹᱛᱩ ᱯᱟᱲᱟ ᱨᱮ ᱛᱟᱦᱮᱱ ᱦᱚᱲ ᱠᱟᱱᱟ ᱞᱤᱧ᱾ ᱦᱳᱭ, ᱦᱳᱭ, ᱡᱚᱛᱚ ᱟᱞᱮ ᱟᱹᱛᱩ ᱠᱚᱨᱮ ᱫᱚ, ᱟᱞᱮ ᱟᱹᱛᱩ ᱥᱩᱨ ᱥᱩᱯᱩᱨ ᱨᱮ ᱡᱟᱦᱟᱸ ᱛᱤᱱᱟᱹᱜ ᱴᱚᱞᱟ ᱢᱮᱱᱟᱜᱼᱟ, ᱚᱱᱟ ᱡᱟᱭᱜᱟ ᱠᱚᱨᱮ ᱫᱚ ᱟᱨᱟᱜ ᱯᱟᱹᱨᱣᱟᱹ ᱵᱟᱠᱚ ᱠᱷᱚᱡᱚᱜ ᱠᱟᱱᱟ, ᱥᱮ ᱦᱟᱱᱟ ᱯᱟᱹᱨᱣᱟᱹ ᱠᱤᱨᱤᱧ ᱟᱹᱜᱩᱣᱟᱞᱮ ᱢᱮ, ᱚᱱᱠᱟ ᱫᱚ ᱵᱟᱠᱚ ᱠᱷᱚᱡᱚᱜ ᱠᱟᱱᱟ᱾ ᱡᱮ ᱦᱟᱺᱰᱤ ᱴᱩᱠᱩᱡ ᱠᱚ ᱦᱚᱛᱮᱡ ᱛᱮᱜᱮ, ᱦᱟᱺᱰᱤ ᱧᱩ ᱛᱮᱜᱮ ᱠᱚ ᱵᱩᱞᱩᱜ ᱠᱟᱱᱟ᱾ ᱟᱨ ᱱᱚᱣᱟ ᱡᱮ ᱯᱮ ᱞᱟᱹᱭᱮᱫᱼᱟ ᱵᱚᱱ ᱟᱵᱚ ᱠᱚ, ᱡᱟᱦᱟᱸᱭ ᱠᱚ, ᱡᱮ ᱦᱟᱺᱰᱤ ᱧᱩ ᱛᱮᱫᱚ ᱵᱟᱠᱚ ᱵᱩᱞᱩᱜ ᱠᱟᱱᱟ᱾ ᱟᱫᱚ ᱦᱟᱺᱰᱤ ᱧᱩ ᱛᱮ ᱵᱟᱠᱚ ᱵᱩᱞᱩᱜᱼᱟ, ᱡᱟᱦᱟᱸᱭ ᱡᱩᱫᱤ ᱯᱨᱚᱢᱟᱱᱤᱛ ᱫᱟᱲᱮᱭᱟᱜᱼᱟᱭ, ᱛᱟᱦᱚᱞᱮ ᱠᱷᱟᱱ ᱟᱹᱞᱤᱧ ᱩᱱᱤ ᱥᱤᱨᱯᱷᱟᱹ ᱞᱤᱧ ᱮᱢᱟᱭᱟ, ᱟᱹᱞᱤᱧ ᱥᱮᱫ ᱠᱷᱚᱱᱟᱜ ᱯᱟᱨᱥᱚᱱᱟᱞ ᱜᱤᱯᱷᱴ᱾ ᱦᱮᱸ, ᱛᱟᱯᱚᱨᱮ ᱟᱨᱦᱚᱸ ᱱᱤᱛᱚᱝ ᱱᱚᱜᱼᱚ ᱱᱚᱣᱟ ᱡᱟᱦᱟᱸ ᱨᱟᱹᱱᱩ ᱥᱮᱫ ᱠᱟᱛᱷᱟ ᱪᱟᱞᱟᱣ ᱮᱱᱟ, ᱨᱟᱹᱱᱩ ᱨᱮᱦᱚᱸ ᱟᱹᱰᱤ ᱵᱮᱥ ᱵᱮᱥ ᱡᱤᱱᱤᱥ ᱢᱮᱱᱟᱜᱼᱟ, ᱚᱱᱟ ᱠᱚᱦᱚᱸ ᱠᱟᱛᱷᱟ ᱛᱮ ᱦᱮᱡ ᱮᱱᱟ᱾ ᱟᱨ ᱱᱚᱝᱠᱟ ᱦᱚᱸ ᱠᱟᱛᱷᱟ ᱦᱮᱡ ᱮᱱᱟ ᱡᱮ ᱡᱟᱦᱟᱸᱭ ᱦᱟᱺᱰᱤ ᱠᱚ ᱧᱩ ᱠᱟᱛᱮ ᱡᱮ ᱵᱮᱨᱵᱟᱫᱚᱜ ᱠᱟᱱᱟ ᱠᱚ, ᱪᱤᱠᱟᱹᱜ ᱠᱟᱱᱟ ᱠᱚ, ᱩᱱᱟᱹᱜ ᱡᱤᱱᱤᱥ ᱫᱚ ᱵᱟᱝ ᱦᱮᱡ ᱟᱠᱟᱱᱟ᱾ ᱛᱚᱵᱮ ᱱᱩᱠᱩ ᱡᱟᱦᱟᱸ ᱠᱚ ᱵᱤᱡᱽᱱᱮᱥ ᱠᱟᱱᱟ, ᱱᱩᱠᱩ ᱪᱮᱫᱟᱜ ᱟᱵᱚ ᱪᱮᱫ ᱞᱮᱠᱟ ᱨᱮᱵᱚ ᱢᱳᱴᱤᱵᱷᱮᱴ ᱠᱚᱣᱟ? ᱟᱨ ᱱᱚᱣᱟ ᱡᱮᱢᱚᱱ ᱟᱞᱚ ᱠᱚ ᱠᱟᱹᱢᱤ ᱢᱟ, ᱱᱚᱣᱟ ᱠᱟᱛᱷᱟ ᱦᱚᱸ ᱜᱟᱞᱢᱟᱨᱟᱣ ᱦᱚᱸ ᱦᱮᱡ ᱮᱱᱟ᱾ ᱟᱨ ᱢᱤᱫᱴᱟᱝ ᱜᱟᱞᱢᱟᱨᱟᱣ ᱦᱮᱡ ᱞᱮᱱᱟ ᱡᱮ ᱨᱮᱸᱜᱮᱡ ᱦᱚᱲ ᱦᱚᱸ ᱠᱤᱪᱷᱤ ᱱᱚᱣᱟ ᱛᱮᱠᱚ ᱩᱯᱠᱟᱹᱨᱚᱜ ᱠᱟᱱᱟ, ᱱᱚᱝᱠᱟᱱᱟᱜ ᱠᱟᱛᱷᱟ ᱦᱚᱸ ᱨᱟᱠᱟᱵ ᱦᱮᱡ ᱮᱱᱟ᱾ ᱮᱱᱠᱷᱟᱱ ᱢᱤᱫ ᱦᱚᱲ ᱟᱹᱥᱩᱞᱚᱜ ᱠᱟᱱᱟᱭ, ᱟᱹᱥᱩᱞᱚᱜ ᱤᱭᱟᱹ ᱫᱚ ᱚᱠᱟ ᱞᱮᱠᱟ ᱨᱮ ᱪᱮᱫ ᱵᱤᱱ ᱵᱚᱱᱫᱮ ᱛᱟᱭᱟ ᱩᱱᱤᱭᱟᱜ ᱡᱤᱵᱤᱠᱟ? ᱦᱳᱭ, ᱟᱫᱚ ᱚᱱᱠᱟᱱᱟᱜ ᱜᱟᱞᱢᱟᱨᱟᱣ ᱦᱚᱸ ᱟᱹᱞᱤᱧᱟᱜ ᱢᱮᱱ ᱫᱚ ᱱᱚᱣᱟ ᱜᱮ ᱡᱮ, ᱟᱹᱞᱤᱧᱟᱜ ᱢᱮᱱ ᱫᱚ ᱱᱚᱣᱟ ᱜᱮ ᱡᱮ ᱛᱮᱦᱮᱧ ᱵᱤᱡᱽᱱᱮᱥ ᱞᱟᱭᱤᱱ ᱛᱮ ᱡᱟᱦᱟᱸᱭ ᱠᱚ ᱪᱟᱞᱟᱣ ᱠᱟᱱᱟ, ᱩᱱᱠᱩ ᱦᱟᱴ ᱯᱟᱴ ᱨᱮ ᱵᱚᱱᱫ ᱠᱚ ᱞᱟᱹᱜᱤᱫ ᱫᱚ ᱟᱵᱚᱣᱟᱜ ᱯᱟᱨᱢᱤᱥᱚᱱ ᱫᱚ ᱵᱟᱹᱱᱩᱜ ᱟᱱᱟ᱾ ᱟᱵᱚᱣᱟᱜ ᱫᱚ, ᱦᱳᱭ, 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 ᱚᱸᱰᱮ ᱫᱚ ᱚᱱᱟ ᱫᱚ ᱥᱚᱨᱠᱟᱨᱟᱜ ᱠᱟᱱᱟ, ᱩᱱᱤ ᱫᱚ ᱥᱚᱨᱠᱟᱨ ᱜᱮ ᱵᱚᱱᱫ ᱫᱟᱲᱮᱭᱟᱠᱚᱣᱟᱭ ᱚᱱᱟ ᱫᱚ ᱠᱤᱨᱤᱧ ᱟᱹᱠᱷᱨᱤᱧ ᱫᱚ᱾ ᱦᱚᱸ, ᱟᱨ ᱥᱚᱨᱠᱟᱨ ᱦᱚᱸᱭ ᱞᱟᱜᱟᱣ ᱫᱚ ᱞᱟᱜᱟᱭᱮᱫ ᱠᱚᱜᱮᱭᱟ ᱢᱤᱫᱴᱮᱱ ᱡᱟᱭᱜᱟ ᱨᱮ᱾ ᱦᱳᱭ, ᱟᱫᱚ ᱢᱤᱫᱴᱟᱝ ᱠᱟᱛᱷᱟ ᱦᱩᱭᱩᱜ ᱠᱟᱱᱟ, ᱩᱱᱠᱩ ᱫᱚ ᱨᱮᱸᱜᱮᱡ ᱚᱨᱮᱡ ᱦᱚᱲ ᱡᱟᱦᱟᱸ ᱠᱚ ᱠᱤᱨᱤᱧ ᱡᱚᱝᱟᱜ ᱠᱟᱱᱟ ᱠᱚ, ᱟᱹᱠᱷᱨᱤᱧ ᱡᱚᱝᱟᱜ ᱠᱟᱱᱟ ᱠᱚ, ᱚᱱᱟ ᱫᱚ ᱟᱠᱚᱣᱟᱜ ᱞᱟᱡ ᱯᱚᱨᱤᱵᱟᱨ, ᱟᱠᱚᱣᱟᱜ ᱟᱹᱥᱩᱞᱚᱜ ᱯᱟᱱᱛᱷᱟ ᱞᱮᱠᱟᱛᱮ᱾ ᱟᱨ ᱛᱮᱦᱮᱧ ᱟᱵᱚᱣᱟᱜ ᱥᱚᱢᱟᱡᱽ ᱨᱮᱜᱮ ᱡᱩᱫᱤ ᱛᱮᱦᱮᱧ ᱟᱵᱚ ᱵᱟᱵᱚᱱ ᱠᱚᱱᱴᱨᱳᱞᱟ, ᱟᱨ ᱦᱟᱴ ᱵᱟᱴ ᱨᱮ ᱠᱚᱱᱴᱨᱳᱞ ᱠᱟᱛᱷᱟ ᱪᱮᱫ ᱵᱤᱱ ᱨᱚᱯᱚᱲᱟ? ᱵᱟᱥ, ᱵᱟᱥ, ᱦᱳᱭ, ᱚᱱᱮ ᱚᱱᱟ ᱡᱟᱦᱟᱸ ᱞᱤᱢᱤᱴ ᱡᱤᱱᱤᱥ ᱦᱤᱡᱩᱜ ᱠᱟᱱᱟ, ᱱᱚᱜᱼᱚ ᱱᱚᱣᱟ ᱡᱤᱱᱤᱥ ᱫᱚ ᱱᱟᱦᱟᱜ, ᱚᱵᱚᱥᱥᱳᱭ ᱟᱹᱞᱤᱧ ᱱᱚᱣᱟ ᱱᱟᱦᱟᱜ ᱡᱤᱥᱴ ᱞᱤᱧ ᱟᱲᱟᱜᱟ᱾ ᱛᱤᱱᱟᱹᱜ ᱛᱮᱵᱚᱱ ᱞᱤᱢᱤᱴᱟ, ᱚᱱᱟ ᱢᱟ ᱟᱹᱛᱩ ᱢᱟᱹᱡᱷᱤ ᱪᱮᱛᱟᱱ ᱨᱮ ᱠᱟᱛᱷᱟ ᱛᱟᱦᱮᱱ ᱠᱟᱱᱟ, ᱟᱵᱚ ᱵᱟᱵᱚ ᱠᱚᱝᱠᱨᱤᱴ ᱟᱨ ᱢᱤᱫᱴᱟᱝ ᱠᱟᱛᱷᱟ ᱟᱹᱞᱤᱧ ᱥᱮᱫ ᱠᱷᱚᱱ ᱱᱚᱣᱟ ᱞᱤᱧ ᱢᱮᱱᱟ, ᱱᱤᱛᱚᱜ ᱡᱟᱦᱟᱸ ᱵᱤᱱ ᱞᱟᱹᱭ ᱠᱮᱜᱼᱟ, ᱡᱮ ᱟᱹᱛᱩ ᱢᱟᱹᱡᱷᱤ ᱯᱟᱦᱴᱟ ᱥᱮᱫ ᱠᱷᱚᱱᱟᱜ ᱫᱚ ᱛᱤᱥ ᱨᱮᱦᱚᱸ ᱞᱤᱢᱤᱴ ᱥᱮᱫ ᱫᱚ ᱵᱟᱭ ᱪᱟᱞᱟᱜᱼᱟ᱾ ᱠᱟᱨᱚᱱ ᱦᱩᱭᱩᱜ ᱠᱟᱱᱟ, ᱟᱹᱛᱩ ᱢᱟᱹᱡᱷᱤ ᱴᱷᱮᱱ ᱚᱱᱟ ᱥᱤᱠᱠᱷᱤᱛ ᱛᱤᱨᱮ ᱥᱮᱴᱮᱨᱚᱜᱼᱟ, ᱚᱱᱟ ᱩᱭᱦᱟᱹᱨ ᱛᱤᱨᱮ ᱥᱮᱴᱮᱨᱚᱜᱼᱟ, ᱛᱤᱥᱮ ᱟᱡ ᱮ ᱚᱞ ᱯᱟᱲᱦᱟᱜᱼᱟ ᱥᱮ ᱟᱡ ᱨᱮᱱ ᱦᱚᱯᱚᱱ ᱠᱚ, ᱟᱡ ᱨᱮᱱ ᱦᱚᱯᱚᱱ ᱵᱤᱫᱟᱹᱞ ᱛᱤᱨᱮ ᱠᱚ ᱢᱟᱱᱮ ᱚᱞ ᱯᱟᱲᱦᱟᱣ ᱥᱮ ᱚᱱᱠᱟᱱ ᱥᱮᱪᱮᱫ ᱟᱱ ᱠᱚᱲᱟ ᱜᱤᱫᱽᱨᱟᱹ ᱠᱚ ᱢᱟᱹᱡᱷᱤᱜᱼᱟ, ᱛᱚᱵᱮᱭᱮᱱᱟ ᱚᱱᱟ ᱫᱚ ᱟᱡ ᱴᱷᱮᱱ ᱥᱮᱴᱮᱨᱚᱜᱼᱟ᱾ ᱟᱹᱰᱤ ᱵᱮᱥ, ᱟᱹᱰᱤ ᱵᱮᱥ᱾ ᱱᱚᱜᱼᱚ ᱱᱚᱣᱟ ᱩᱭᱦᱟᱹᱨ ᱜᱮ ᱢᱤᱫᱴᱟᱝ ᱜᱚᱢᱠᱮ ᱠᱤᱱ ᱞᱟᱹᱭ ᱠᱮᱜᱼᱟ ᱡᱮ ᱟᱵᱚ ᱡᱟᱦᱟᱸᱭ ᱢᱟᱹᱡᱷᱤ ᱵᱚᱱ ᱥᱤᱞᱮᱠᱥᱚᱱᱮᱭᱟ, ᱚᱱᱛᱚᱛᱚ ᱩᱱᱤ ᱫᱚ ᱱᱚᱣᱟ ᱤᱭᱟᱹ ᱵᱩᱞᱩᱜ ᱨᱮᱫᱚ ᱟᱞᱚ ᱛᱟᱦᱮᱱ ᱢᱟ᱾ ᱵᱩᱞᱩᱜ ᱨᱮ ᱟᱞᱚᱭ ᱛᱟᱦᱮᱱ ᱢᱟ, ᱛᱚᱵᱮ ᱱᱚᱣᱟ ᱥᱤᱠᱠᱷᱤᱛ ᱥᱚᱢᱟᱡᱽ ᱨᱮᱱᱟᱜ ᱟᱨ ᱱᱤᱛᱚᱝ ᱡᱟᱦᱟᱸ ᱞᱮᱠᱟ ᱪᱮᱛᱟᱱ ᱥᱮᱱ ᱟᱵᱚᱣᱟᱜ ᱰᱮᱵᱷᱞᱚᱯᱢᱮᱱᱴ ᱥᱮᱫ ᱪᱟᱞᱟᱜ ᱠᱟᱱᱟ, ᱚᱱᱟ ᱠᱚᱦᱚᱸᱭ ᱵᱩᱡᱷᱟᱹᱣ ᱫᱟᱲᱮᱭᱟᱜᱼᱟ᱾ ᱟᱨ ᱵᱟᱠᱷᱟᱡ ᱫᱚ ᱚᱱᱟ ᱜᱮ ᱚᱱᱮ ᱡᱟᱦᱟᱸ ᱵᱤᱱ ᱢᱮᱱᱮᱜᱼᱟ, ᱟᱨᱦᱚᱸ ᱦᱟᱱᱛᱮ ᱜᱮ ᱞᱟᱛᱟᱨ ᱥᱮᱫ ᱜᱮ ᱟᱨᱦᱚᱸ ᱩᱱᱤ ᱜᱮ ᱟᱹᱭᱩᱨ ᱠᱚᱣᱟᱭ, "ᱵᱷᱟᱹᱭ ᱫᱮᱭᱟ ᱦᱟᱱᱟ ᱟᱹᱜᱩᱭ ᱯᱮ, ᱱᱚᱣᱟ ᱟᱹᱜᱩᱭ ᱯᱮ", ᱮᱨᱚᱠᱚᱢ ᱪᱟᱹᱞᱩᱜᱼᱟ᱾ ᱟᱫᱚ ᱱᱚᱣᱟ ᱫᱚ ᱯᱨᱮᱠᱴᱤᱠᱟᱞ ᱨᱮ ᱟᱹᱞᱤᱧ ᱧᱮᱞ ᱟᱠᱟᱫ ᱞᱤᱧ ᱥᱟᱢᱟᱝ ᱫᱟᱯᱨᱟᱢ, ᱚᱱᱟ ᱠᱷᱟᱹᱛᱤᱨ ᱞᱤᱧ ᱞᱟᱹᱭᱮᱜᱼᱟ᱾ ᱟᱨ ᱱᱤᱛᱚᱜ ᱫᱷᱟᱹᱨᱤᱡ ᱛᱮ ᱟᱵᱚ ᱡᱟᱦᱟᱸ ᱛᱤᱱᱟᱹᱜ ᱢᱟᱱᱮ ᱪᱚᱰᱚᱨ ᱠᱟᱛᱷᱟ ᱵᱚᱱ ᱞᱟᱹᱭᱮᱜᱼᱟ, ᱛᱚ ᱱᱚᱣᱟ ᱫᱚ ᱢᱤᱫᱴᱟᱝ ᱨᱮᱦᱮᱫ ᱞᱮᱠᱟ ᱢᱮᱱᱟᱜᱼᱟ, ᱟᱨ ᱱᱚᱣᱟ ᱨᱮᱦᱮᱫ ᱟᱹᱣᱨᱤ ᱩᱴᱠᱟᱹᱜ ᱵᱷᱳᱨ ᱫᱚ ᱟᱵᱚᱣᱟᱜ ᱥᱚᱢᱟᱡᱽ ᱨᱮ ᱦᱟᱺᱰᱤ ᱧᱩ ᱫᱚ ᱵᱟᱭ ᱪᱟᱵᱟᱜᱼᱟ᱾ ᱚᱱᱟ ᱢᱟ ᱠᱟᱛᱷᱟ ᱠᱟᱱ ᱜᱮᱭᱟ᱾ ᱟᱫᱚ ᱱᱚᱣᱟ ᱢᱟᱱᱮ ᱠᱟᱞᱪᱟᱨ ᱟᱹᱰᱤ ᱜᱟᱱ ᱛᱟᱦᱮᱱ ᱠᱟᱱᱟ, ᱚᱱᱮ ᱚᱱᱟ ᱡᱤᱱᱤᱥ ᱛᱮᱫ ᱯᱨᱚᱵᱞᱮᱢᱚᱜ ᱠᱟᱱᱟ᱾ ᱟᱫᱚ ᱵᱟᱠᱷᱟᱱ ᱢᱟ ᱟᱫᱚ ᱠᱟᱞᱪᱟᱨ ᱨᱮ ᱱᱚᱰᱮ ᱢᱤᱫᱴᱟᱝ ᱧᱮᱞ ᱞᱮᱠᱷᱟᱡ ᱜᱚᱢᱠᱮ, ᱠᱟᱞᱪᱟᱨ ᱡᱩᱫᱤ ᱟᱵᱚ, ᱠᱟᱞᱪᱟᱨ ᱫᱚ ᱛᱮᱦᱮᱧ ᱵᱚᱸᱜᱟ ᱵᱩᱨᱩ, ᱟᱹᱞᱤᱧᱟᱜ ᱢᱮᱱ ᱞᱮᱠᱟᱛᱮ, ᱟᱹᱞᱤᱧᱟᱜ ᱩᱭᱦᱟᱹᱨ ᱞᱮᱠᱟᱛᱮ ᱟᱨ ᱟᱹᱞᱤᱧᱟᱜ ᱨᱤᱥᱟᱨᱪ ᱞᱮᱠᱟᱛᱮ, ᱠᱟᱞᱪᱟᱨ ᱫᱚ ᱚᱠᱚᱭ ᱵᱚᱸᱜᱟ ᱵᱩᱨᱩ ᱦᱚᱸ ᱵᱟᱠᱚ ᱚᱞ ᱦᱚᱴᱚ ᱟᱠᱟᱫᱼᱟ᱾ ᱟᱹᱞᱤᱧᱟᱜ ᱵᱟᱰᱟᱭ᱾ ᱟᱫᱚ ᱱᱚᱣᱟ ᱢᱟ ᱪᱟᱹᱞᱩ ᱟᱠᱟᱱᱟ, ᱥᱮᱨᱣᱟ ᱠᱟᱱᱟ ᱢᱤᱫᱴᱟᱝ, ᱟᱫᱚ ᱪᱮᱫ ᱵᱚᱱ ᱪᱤᱠᱟᱹ ᱜᱚᱫᱟ? ᱢᱟ, ᱚᱠᱟ ᱥᱮᱫ ᱪᱮᱫ ᱵᱚᱱ ᱪᱤᱠᱟᱹᱭᱟ? ᱟᱫᱚ ᱛᱮᱦᱮᱧ ᱫᱚ ᱢᱟᱱᱮ ᱥᱟᱹᱨᱤᱭᱟᱜ ᱠᱟᱛᱷᱟ ᱱᱚᱣᱟ᱾ ᱜᱮᱭᱟ ᱵᱚᱱ, ᱦᱳᱭ, ᱟᱹᱰᱤ ᱜᱟᱱ ᱵᱚᱱ ᱪᱮᱥᱴᱟᱭᱮᱫᱼᱟ ᱱᱚᱣᱟ ᱡᱤᱱᱤᱥ ᱟᱞᱚ ᱛᱮᱫ ᱦᱩᱭᱩᱜ ᱢᱟ᱾ ᱟᱨ ᱚᱠᱚᱭ ᱦᱚᱸ ᱯᱚᱥᱚᱱᱫ ᱫᱚ ᱩᱱᱟᱹᱜ ᱫᱚ ᱵᱟᱵᱚ ᱯᱚᱥᱚᱱᱫᱟᱜ ᱠᱟᱱᱟ, ᱡᱮᱦᱮᱛᱩ ᱠᱟᱞᱪᱟᱨ ᱥᱟᱞᱟᱜ, ᱟᱵᱚᱣᱟᱜ ᱚᱱᱟ ᱥᱮᱵᱟ ᱥᱮᱨᱣᱟ ᱥᱟᱞᱟᱜ ᱟᱨ ᱚᱱᱟ ᱵᱚᱸᱜᱟ ᱵᱩᱨᱩ ᱥᱟᱞᱟᱜ ᱛᱟᱦᱮᱱ ᱠᱟᱱᱟ, ᱡᱩᱲᱟᱹᱣ ᱛᱟᱦᱮᱱ, ᱞᱟᱹᱭ ᱞᱟᱠᱪᱟᱨ ᱥᱟᱞᱟᱜ ᱡᱩᱲᱟᱹᱣ ᱛᱟᱦᱮᱱ ᱠᱟᱱᱟ, ᱚᱱᱮ ᱚᱱᱟ ᱨᱮᱵᱚᱱ ᱜᱷᱟᱭᱮᱞ ᱴᱷᱤᱠ ᱟᱠᱟᱱᱟ᱾ ᱟᱫᱚ ᱟᱹᱞᱤᱧᱟᱜ ᱢᱮᱱ ᱫᱚ ᱜᱚᱢᱠᱮ ᱱᱚᱣᱟ, ᱥᱮᱸᱜᱮᱞ ᱚᱵᱷᱤᱭᱟᱱ ᱟᱞᱮ ᱥᱮᱫ ᱠᱷᱚᱱᱟᱜ ᱫᱚ ᱱᱚᱣᱟ ᱢᱮᱱ, ᱡᱮ ᱛᱮᱦᱮᱧ ᱡᱩᱫᱤ ᱡᱚᱛᱚ ᱦᱚᱲ ᱥᱟᱹᱨᱤ ᱜᱮᱵᱚᱱ ᱵᱩᱡᱷᱟᱹᱣ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱ ᱛᱩᱞᱩᱡ ᱵᱟᱹᱲᱤᱡᱟᱜ ᱫᱚ ᱪᱮᱫᱟᱜ ᱵᱟᱹᱲᱤᱡ ᱵᱟᱵᱚᱱ ᱢᱮᱱᱟ, ᱵᱮᱥᱟᱜ ᱫᱚ ᱪᱮᱫᱟᱜ ᱵᱮᱥ ᱵᱟᱵᱚᱱ ᱢᱮᱱᱟ? ᱟᱫᱚ ᱵᱟᱹᱲᱤᱡᱟᱜ ᱦᱚᱸ ᱟᱵᱚ ᱫᱚ ᱵᱮᱥ ᱜᱮᱵᱚᱱ ᱢᱮᱱᱮᱫᱼᱟ, ᱵᱮᱥᱟᱜ ᱦᱚᱸ ᱵᱟᱹᱲᱤᱡ ᱜᱮᱵᱚᱱ ᱢᱮᱱᱮᱫᱼᱟ᱾ ᱟᱫᱚ ᱱᱚᱜᱼᱚ ᱱᱚᱝᱠᱟ ᱢᱮᱱ ᱠᱷᱟᱹᱛᱤᱨ ᱛᱮᱜᱮ ᱛᱮᱦᱮᱧ ᱟᱵᱚᱣᱟᱜ ᱥᱚᱢᱟᱡᱽ ᱥᱮ ᱟᱵᱚ ᱫᱚ ᱢᱟᱱᱮ ᱡᱚᱛᱚ ᱦᱚᱲ ᱢᱟᱱᱮ ᱠᱚᱱᱯᱷᱤᱭᱩᱡᱽ ᱨᱮ ᱢᱮᱱᱟᱜ ᱵᱚᱱᱟ, ᱵᱟᱝᱟ ᱥᱮᱫᱟᱭ ᱠᱷᱚᱱᱟᱜ ᱱᱚᱝᱠᱟ ᱦᱮᱡ ᱟᱠᱟᱱᱟ, ᱱᱚᱝᱠᱟ ᱜᱮ ᱪᱟᱞᱟᱜᱼᱟ᱾ ᱥᱮᱫᱟᱭ ᱠᱷᱚᱱᱟᱜ ᱜᱮ ᱢᱟᱱᱮ ᱡᱟᱦᱟᱸ ᱞᱮᱠᱟ ᱢᱟᱱᱮ ᱚᱱᱮ ᱤᱭᱟᱹ ᱢᱟᱲᱟᱝ ᱦᱩᱭ ᱞᱮᱱ ᱛᱟᱦᱮᱸᱫ, ᱟᱵᱚᱣᱟᱜ 1947 ᱢᱟᱲᱟᱝ, ᱡᱟᱦᱟᱸ ᱞᱮᱠᱟ ᱢᱟᱱᱮ ᱫᱟᱞ ᱛᱟᱯᱟᱢ, ᱱᱮᱭᱟᱣ ᱠᱷᱟᱹᱯᱟᱹᱨᱤᱭᱟᱹᱣ, ᱟᱹᱰᱤ ᱞᱮᱠᱟᱱ ᱟᱱᱟᱴ ᱮᱴᱠᱮᱴᱚᱬᱮ ᱢᱟᱱᱮ ᱱᱚᱣᱟ ᱤᱭᱟᱹ ᱨᱮ ᱥᱤᱨᱡᱟᱹᱣ ᱛᱟᱦᱮᱸ ᱠᱟᱱᱟ᱾ ᱛᱚ ᱚᱱᱠᱟ ᱜᱮ ᱡᱩᱫᱤ ᱦᱮᱡ ᱟᱹᱜᱩ ᱞᱮᱱᱟ, ᱟᱫᱚ ᱚᱱᱟ ᱠᱚᱜᱮ ᱵᱚᱱ ᱢᱮᱱᱟ ᱵᱟᱝᱟ ᱯᱟᱹᱦᱤᱞ ᱠᱷᱚᱱᱟᱜ ᱱᱚᱝᱠᱟ ᱜᱮ ᱢᱮᱱᱟᱜᱼᱟ᱾ ᱟᱨ ᱦᱤᱱᱫᱩ ᱥᱚᱢᱟᱡᱽ ᱨᱮ ᱱᱤᱛᱚᱜ ᱫᱷᱟᱹᱨᱤᱡ ᱦᱚᱸ ᱠᱤᱪᱷᱩ ᱜᱟᱱ ᱧᱮᱞ ᱧᱟᱢᱚᱜ ᱠᱟᱱᱟ, ᱵᱟᱝᱟ ᱱᱩᱠᱩ ᱫᱚ ᱞᱟᱛᱟᱨ ᱡᱟᱹᱛᱤ, ᱦᱟᱹᱱᱠᱩ ᱪᱮᱛᱟᱱ ᱡᱟᱹᱛᱤ, ᱱᱩᱠᱩ ᱢᱚᱱᱫᱤᱨ ᱟᱞᱚ ᱵᱚᱞᱚ ᱦᱚᱪᱚ ᱟᱠᱚ ᱢᱟ, ᱦᱟᱸᱰᱮ ᱱᱚᱝᱠᱟ ᱟᱞᱚ ᱵᱚᱞᱚ ᱦᱚᱪᱚ ᱟᱠᱚ ᱢᱟ᱾ ᱟᱫᱚ ᱱᱚᱝᱠᱟ ᱜᱮ ᱡᱩᱫᱤ ᱢᱮᱱᱟᱜᱼᱟ ᱩᱱᱠᱩ ᱥᱚᱢᱟᱡᱽ ᱨᱮ, ᱩᱱᱠᱩ ᱦᱚᱸᱠᱚ ᱞᱟᱹᱭᱟ ᱵᱟᱝᱟ ᱟᱞᱮᱭᱟᱜ ᱥᱚᱢᱟᱡᱽ ᱨᱮᱫᱚ ᱱᱚᱝᱠᱟ ᱜᱮ, ᱵᱟᱵᱲᱮ ᱜᱮᱠᱚ ᱵᱚᱸᱜᱟᱭᱟ, ᱵᱟᱵᱲᱮ ᱪᱷᱟᱲᱟ ᱫᱚ ᱮᱴᱟᱜ ᱠᱚᱫᱚ ᱠᱚ ᱚᱪᱷᱩᱛ ᱜᱮᱭᱟ ᱠᱚ᱾ ᱱᱚᱝᱠᱟᱱᱟᱜ ᱩᱭᱦᱟᱹᱨ ᱵᱷᱟᱵᱽᱱᱟ ᱡᱩᱫᱤ ᱢᱟᱱᱮ ᱟᱵᱚ ᱦᱚᱸ ᱱᱚᱝᱠᱟ ᱵᱚᱱ ᱟᱹᱜᱩ ᱠᱟᱜᱼᱟ, ᱥᱮ ᱟᱵᱚ ᱦᱚᱸ ᱱᱚᱣᱟ ᱡᱩᱫᱤ ᱢᱟᱱᱮ ᱥᱟᱹᱨᱤᱭᱟᱜ ᱥᱟᱹᱨᱤ ᱵᱟᱵᱚᱱ ᱜᱟᱞᱢᱟᱨᱟᱣᱟ, ᱠᱷᱟᱹᱞᱤᱭᱟᱜ ᱠᱷᱟᱹᱞᱤ ᱵᱟᱵᱚᱱ ᱜᱟᱞᱢᱟᱨᱟᱣᱟ, ᱡᱮ ᱥᱟᱹᱨᱤ ᱠᱷᱟᱹᱞᱤ ᱢᱟᱱᱮ ᱡᱚᱛᱚ ᱜᱮ ᱴᱷᱤᱠ ᱜᱮᱭᱟ, ᱟᱵᱚ ᱫᱚ ᱱᱚᱝᱠᱟ ᱜᱮ, ᱱᱚᱣᱟ ᱜᱮ, ᱱᱤᱝᱠᱟᱹ ᱜᱮ ᱢᱮᱱ ᱠᱟᱛᱮ ᱡᱩᱫᱤ ᱵᱚᱱ ᱛᱟᱦᱮᱱᱟ, ᱛᱟᱦᱚᱞᱮ ᱠᱷᱟᱡ ᱫᱚ ᱟᱵᱚ ᱫᱚ ᱯᱟᱹᱪᱷᱞᱟᱹ ᱥᱮᱫ ᱜᱮᱵᱚᱱ ᱪᱟᱞᱟᱜᱼᱟ, ᱞᱟᱦᱟ ᱥᱮᱫ ᱞᱟᱦᱟᱱᱛᱤ ᱫᱚ ᱵᱟᱵᱚᱱ ᱪᱟᱞᱟᱜᱼᱟ᱾ ᱦᱚᱸ, ᱵᱟᱝᱟ, ᱚᱱᱟ ᱢᱟ ᱴᱷᱤᱠ ᱜᱮᱭᱟ, ᱚᱱᱟ ᱫᱚ ᱚᱴᱳᱢᱮᱴᱤᱠ ᱢᱤᱫ ᱫᱤᱱ ᱛᱮᱫᱚ ᱱᱟᱦᱟᱜ ᱪᱟᱵᱟᱜᱼᱟ᱾ ᱱᱚᱣᱟ ᱡᱟᱦᱟᱸ ᱵᱤᱱ ᱢᱮᱱᱮᱫᱼᱟ ᱥᱮ, ᱱᱚᱣᱟ ᱫᱚ ᱫᱤᱱᱟᱹᱢ ᱛᱮᱫᱚ ᱪᱟᱵᱟᱭᱮᱱᱟ᱾ ᱱᱤᱛᱚᱝ ᱨᱟᱹᱱᱩ ᱦᱚᱸ ᱟᱹᱰᱤ ᱜᱟᱱ ᱠᱚᱢ ᱤᱫᱤ ᱟᱠᱟᱱᱟ᱾ ᱧᱮᱞ ᱵᱤᱱ, ᱡᱟᱦᱟᱸ ᱛᱤᱱᱟᱹᱜ ᱩᱱᱫᱤᱱ 10-12ᱴᱤ ᱡᱤᱱᱤᱥ ᱵᱚᱱ ᱞᱟᱜᱟᱣᱮᱫ ᱛᱟᱦᱮᱱ ᱨᱮᱦᱮᱫ ᱥᱮᱸᱫᱮᱡ, ᱟᱨ ᱵᱟᱝᱠᱷᱟᱱ ᱡᱟᱦᱟᱱᱟᱜ, ᱦᱳᱭ, ᱨᱮᱦᱮᱫ ᱥᱮᱸᱫᱮᱡ ᱡᱟᱦᱟᱸ ᱫᱟ ᱠᱚᱵᱚᱱ ᱞᱟᱜᱟᱣᱮᱫ ᱛᱟᱦᱮᱱ, ᱱᱤᱛᱚᱜ ᱫᱚ ᱚᱱᱟ ᱠᱚᱫᱚ ᱵᱟᱹᱱᱩᱜᱼᱟ, ᱠᱚᱢ ᱤᱫᱤ ᱪᱟᱵᱟ ᱟᱠᱟᱱᱟ, ᱵᱟᱠᱚ ᱵᱟᱲᱟᱭ ᱠᱟᱱᱟ ᱵᱟᱲᱟᱭ ᱦᱚᱸ᱾ ᱦᱟᱱᱮ ᱚᱠᱟ ᱠᱞᱳᱨᱳᱠᱩᱭᱤᱱ ᱠᱚᱠᱚ ᱤᱭᱩᱡᱮᱜᱼᱟ, ᱚᱱᱟ ᱯᱟᱨᱟᱥᱤᱴᱟᱢᱚᱞ ᱠᱚᱠᱚ ᱤᱭᱩᱡᱮᱜᱼᱟ, ᱱᱚᱝᱠᱟᱱᱟᱜ ᱡᱤᱱᱤᱥ᱾ ᱚᱠᱚᱭ ᱠᱚᱫᱚ ᱦᱟᱱᱮ ᱤᱭᱩᱨᱤᱭᱟ ᱪᱮ ᱜᱨᱳᱢᱚᱨ ᱠᱚᱠᱚ ᱤᱭᱩᱡᱮᱜᱼᱟ, ᱱᱚᱜᱼᱚ ᱱᱚᱝᱠᱟᱱ ᱡᱤᱱᱤᱥ, ᱟᱹᱰᱤ ᱠᱷᱟᱨᱟᱯ ᱡᱤᱱᱤᱥ ᱦᱚᱸᱠᱚ ᱤᱭᱩᱡᱽ ᱤᱫᱤᱭᱮᱜᱼᱟ᱾ ᱚᱱᱟ ᱫᱚ ᱵᱟᱹᱭ ᱵᱟᱹᱭ ᱛᱮ ᱱᱟᱦᱟᱜ ᱚᱱᱟ ᱫᱚ ᱢᱟᱞᱚᱴ ᱥᱮᱫ ᱫᱚ ᱦᱤᱡᱩᱜ ᱜᱮᱭᱟ᱾ ᱛᱚᱵᱮ ᱟᱵᱚᱣᱟᱜ ᱛᱤᱱᱟᱹᱜ ᱜᱟᱱ ᱪᱚ ᱱᱚᱣᱟ ᱥᱟᱶᱛᱟ ᱥᱟᱞᱟᱜ ᱡᱤᱱᱤᱥ ᱡᱩᱲᱟᱹᱣ ᱛᱟᱦᱮᱱ ᱠᱟᱱᱟ, ᱚᱱᱮ ᱚᱱᱟ ᱪᱮᱛᱟᱱ ᱨᱮ ᱡᱮᱦᱮᱛᱩ ᱡᱩᱲᱟᱹᱣ ᱛᱟᱦᱮᱱ ᱠᱟᱱᱟ, ᱟᱵᱚ ᱵᱤᱥᱛᱤ ᱵᱟᱵᱚᱱ ᱡᱳᱨ ᱫᱟᱲᱮᱭᱟᱜ ᱠᱟᱱᱟ ᱡᱮ ᱵᱟᱝ ᱱᱚᱣᱟ ᱯᱩᱨᱟᱹ ᱵᱚᱱᱫ ᱩᱛᱟᱹᱨᱚᱜ ᱢᱟ᱾ ᱚᱱᱮ ᱚᱱᱟ ᱡᱤᱱᱤᱥᱴᱟ ᱜᱟᱞᱢᱟᱨᱟᱣ ᱛᱮ ᱢᱚᱴᱟᱢᱩᱴᱤ ᱦᱮᱡ ᱮᱱᱟ᱾ ᱚᱱᱠᱟ ᱟᱠᱟᱱᱟ᱾ ᱟᱫᱚ ᱟᱹᱞᱤᱧᱟᱜ ᱢᱮᱱ ᱫᱚ ᱱᱚᱜᱼᱚ ᱱᱚᱝᱠᱟ, ᱛᱮᱦᱮᱧ ᱡᱟᱦᱟᱸ ᱛᱤᱱᱟᱹᱜ ᱜᱮ ᱟᱹᱭᱩᱨᱤᱭᱟᱹ ᱠᱚ ᱢᱮᱱᱟᱜ ᱵᱚᱱᱟ, ᱟᱹᱭᱩᱨᱤᱭᱟᱹ ᱠᱚᱜᱮ ᱱᱚᱣᱟ ᱠᱟᱛᱷᱟ ᱫᱚ ᱴᱷᱟᱹᱣᱠᱟᱹ ᱥᱟᱺᱦᱤᱡ ᱢᱮᱱ ᱫᱚᱨᱠᱟᱨ᱾ ᱜᱩᱨᱩ ᱜᱚᱢᱠᱮ ᱦᱚᱸᱭ ᱚᱞ ᱴᱷᱟᱹᱣᱠᱟᱹ ᱩᱛᱟᱹᱨ ᱠᱟᱜᱼᱟ᱾ ᱦᱟᱺᱰᱤ ᱫᱚ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤᱭᱟ, ᱴᱷᱟᱹᱣᱠᱟᱹᱭ ᱞᱟᱹᱭ ᱠᱟᱜᱼᱟ᱾ ᱢᱮᱱᱠᱷᱟᱱ ᱩᱱᱤ ᱪᱮᱫ ᱞᱟᱹᱜᱤᱫ ᱮ ᱞᱟᱹᱭ ᱠᱟᱜᱼᱟ ᱡᱮ ᱫᱷᱚᱨᱚᱢ ᱨᱮᱱᱟᱜ ᱦᱟᱺᱰᱤ ᱡᱚᱠᱷᱟ ᱡᱟᱹᱱᱤᱡ ᱵᱚᱱ ᱧᱩᱭᱟ? ᱚᱱᱟ ᱦᱚᱸ ᱢᱟᱱᱮ ᱵᱩᱡᱷᱟᱹᱣ ᱫᱚᱨᱠᱟᱨ ᱡᱮ ᱢᱟᱱᱮ ᱩᱱᱤ ᱫᱚ ᱢᱟᱱᱮ ᱰᱟᱭᱨᱮᱠᱴᱞᱤ ᱵᱟᱭ ᱢᱮᱱ ᱫᱟᱲᱮᱭᱟᱫᱼᱟ ᱡᱮ ᱢᱟᱱᱮ ᱱᱚᱣᱟ ᱯᱩᱨᱟᱹᱧ ᱵᱚᱸᱫᱟ ᱢᱮᱱᱛᱮ᱾ ᱟᱫᱚ ᱚᱱᱟ ᱡᱤᱱᱤᱥᱴᱟ ᱵᱩᱡᱷᱟᱹᱣ ᱫᱚᱨᱠᱟᱨ᱾ ᱟᱫᱚ ᱚᱱᱟᱜᱮ ᱟᱵᱚ ᱫᱚ ᱢᱟᱱᱮ ᱤᱱᱟᱹ ᱠᱚᱭ ᱚᱞ ᱟᱠᱟᱫ ᱠᱷᱟᱹᱛᱤᱨ ᱛᱮ ᱵᱟᱝᱟ, ᱫᱷᱚᱨᱚᱢ ᱨᱮᱱᱟᱜ ᱦᱟᱺᱰᱤ ᱠᱟᱱᱟ, ᱪᱮᱫᱟᱜ ᱵᱟᱹᱧ ᱧᱩᱭᱟ? ᱫᱷᱚᱨᱚᱢ ᱨᱮᱱᱟᱜ ᱦᱟᱺᱰᱤ ᱠᱟᱱᱟ, ᱪᱮᱫᱟᱜ ᱵᱟᱹᱧ ᱧᱩᱭᱟ? ᱤᱧ ᱨᱮᱱ ᱜᱤᱫᱟᱹᱨ ᱯᱤᱫᱟᱹᱨ ᱪᱮᱫᱟᱜ ᱵᱟᱹᱧ ᱧᱩ ᱦᱚᱪᱚ ᱠᱚᱣᱟ? ᱟᱫᱚ ᱱᱚᱜᱼᱚ ᱱᱚᱝᱠᱟ ᱟᱵᱚ ᱫᱚ ᱯᱚᱨᱚᱢᱯᱚᱨᱟ ᱠᱷᱚᱱᱟᱜ ᱵᱚᱱ ᱧᱩ ᱦᱚᱪᱚ ᱠᱚᱣᱟ᱾ ᱤᱧ ᱵᱟᱵᱟᱭ ᱡᱩᱫᱤ ᱦᱟᱺᱰᱤ ᱧᱩ ᱨᱮ ᱠᱷᱟᱱ ᱟᱹᱞᱤᱧ ᱦᱚᱸ ᱦᱟᱺᱰᱤ ᱜᱮᱞᱤᱧ ᱧᱩᱭᱟ᱾ ᱟᱨ ᱟᱹᱞᱤᱧ ᱡᱩᱫᱤ ᱦᱟᱺᱰᱤ ᱵᱟᱝ ᱧᱩ ᱥᱟᱱᱟ ᱞᱤᱧ ᱠᱷᱟᱱ ᱫᱚ ᱴᱚᱞᱟ ᱦᱚᱲ ᱠᱚ ᱢᱮᱛᱟ ᱞᱤᱧᱟ, "ᱪᱮᱫᱟᱜ ᱵᱟᱢ ᱧᱩᱭᱟ? ᱪᱮᱫᱟᱜ ᱵᱟᱢ ᱮᱢᱚᱜᱼᱟ?" ᱛᱟᱦᱚᱞᱮ ᱠᱷᱟᱱ ᱱᱚᱜᱼᱚ ᱱᱚᱝᱠᱟᱱ ᱛᱚᱨᱠᱚ ᱤᱭᱟᱹ ᱪᱮᱛᱟᱱ ᱨᱮ ᱢᱟᱱᱮ ᱦᱤᱡᱩᱜ ᱠᱟᱱᱟ ᱟᱵᱚ ᱪᱮᱛᱟᱱ ᱨᱮ᱾ ᱦᱳᱭ, ᱟᱫᱚ ᱢᱚᱴᱟᱢᱩᱴᱤ ᱱᱚᱝᱠᱟᱭᱮᱱᱟ ᱡᱮ ᱱᱚᱣᱟ ᱟᱵᱚ ᱵᱚᱸᱜᱟ ᱦᱟᱺᱰᱤ ᱫᱚ ᱫᱚᱦᱚᱜ ᱜᱮᱭᱟ, ᱱᱤᱨᱵᱟᱨ ᱠᱟᱛᱮ ᱡᱟᱦᱟᱸ ᱱᱚᱣᱟ ᱢᱟ ᱟᱵᱚ ᱥᱟᱶ ᱡᱚᱛᱚ ᱥᱟᱶ ᱡᱩᱲᱟᱹᱣ ᱛᱟᱦᱮᱱ ᱠᱟᱱᱟ ᱥᱮ᱾ ᱟᱨ ᱛᱟᱯᱚᱨᱮ ᱡᱟᱦᱟᱸ ᱦᱟᱱᱟ ᱵᱮᱵᱷᱟᱨ ᱦᱟᱺᱰᱤ, ᱚᱱᱟ ᱫᱚ ᱵᱚᱱ ᱠᱚᱢᱟ᱾ ᱟᱨ ᱚᱱᱟ ᱛᱮᱫᱚ ᱵᱟᱠᱚ ᱧᱩ ᱵᱚᱦᱮᱞ ᱛᱚᱦᱮᱞᱚᱜ ᱠᱟᱱᱟ, ᱪᱤᱠᱟᱹᱜ ᱠᱟᱱᱟ, ᱱᱚᱝᱠᱟ ᱜᱟᱞᱢᱟᱨᱟᱣ ᱦᱩᱭᱱᱟ᱾ ᱛᱟᱯᱚᱨᱮ ᱟᱨᱦᱚᱸ ᱢᱤᱫᱴᱟᱝ ᱡᱤᱱᱤᱥ ᱱᱚᱰᱮ ᱨᱟᱠᱟᱵ ᱮᱱᱟ ᱴᱷᱟᱹᱣᱠᱟᱹ ᱥᱟᱺᱦᱤᱡ᱾ ᱟᱵᱚ ᱡᱩᱫᱤ ᱵᱤᱥᱛᱤ ᱵᱚᱱ ᱢᱚᱰᱟᱨᱱᱟᱭᱤᱡᱚᱜᱼᱟ,